ᱱᱤᱛᱚᱜ ᱟᱞᱮ ᱞᱮ ᱪᱟᱞᱟᱜ ᱠᱟᱱᱟ ᱠᱳᱣᱟᱞᱟᱢ ᱵᱤᱪ ᱥᱮᱫ᱾ ᱟᱨ ᱛᱮᱦᱮᱧ ᱯᱷᱟᱥᱴ ᱵᱟᱨ ᱟᱭᱢᱟ ᱦᱚᱲ ᱞᱮ ᱡᱚᱢᱠᱟᱣ ᱟᱠᱟᱱᱟ᱾ ᱟᱨ ᱥᱟᱢᱟᱝ ᱨᱮᱵᱚᱱ ᱧᱮᱞ ᱧᱟᱢ ᱮᱫᱟ ᱱᱚᱜᱼᱚᱭ ᱠᱳᱣᱟᱞᱟᱢ ᱵᱤᱪ᱾ ᱞᱟᱦᱟᱨᱮ ᱧᱮᱞᱚᱜ ᱠᱟᱱ ᱱᱚᱣᱟ ᱫᱚ ᱞᱤᱞᱟ ᱦᱳᱴᱮᱞ ᱠᱟᱱᱟ, ᱟᱨ ᱱᱚᱣᱟ ᱵᱤᱪ ᱵᱚᱱ ᱧᱮᱞ ᱧᱟᱢ ᱮᱫᱟ᱾ ᱟᱨ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱦᱚᱲ ᱞᱮ ᱪᱟᱞᱟᱜ ᱠᱟᱱᱟ, ᱟᱹᱰᱤ ᱜᱟᱹᱦᱱᱰᱤ᱾ ᱟᱨ ᱱᱩᱠᱤᱱ ᱵᱟᱨ ᱦᱚᱲ ᱠᱤᱱ ᱞᱟᱦᱟ ᱟᱠᱟᱱ ᱛᱟᱞᱮᱭᱟ᱾ ᱟᱨ ᱟᱭᱢᱟ ᱦᱚᱲ ᱫᱚ ᱯᱟᱥᱮᱡ ᱥᱮᱢ ᱥᱮᱢ ᱧᱚᱜ ᱜᱮᱛᱟᱞᱮᱭᱟ ᱰᱨᱮᱥ᱾ ᱴᱷᱤᱠ ᱜᱮᱭᱟ, ᱛᱚᱵᱮ ᱫᱮᱞᱟ ᱵᱤᱪ ᱥᱮᱫ ᱵᱚᱱ ᱪᱟᱞᱟᱣ ᱞᱮᱱ ᱜᱮ᱾ ᱯᱷᱟᱥᱴ ᱵᱟᱨ ᱦᱩᱭᱩᱜᱼᱟ ᱦᱟᱸᱜ ᱚᱲᱟᱜ ᱠᱷᱚᱱ ᱦᱮᱡ ᱠᱟᱛᱮ ᱛᱮᱦᱮᱧ ᱵᱤᱪ ᱥᱮᱫ ᱫᱟᱬᱟᱱ ᱪᱟᱞᱟᱜ ᱦᱩᱭᱩᱜ ᱠᱟᱱᱟ᱾ ᱱᱚᱜᱼᱚ ᱱᱚᱝᱠᱟᱛᱮ ᱱᱚᱣᱟ ᱥᱚᱢᱩᱫᱨᱚ ᱟᱲᱮ ᱟᱲᱮ ᱛᱮ ᱟᱹᱰᱤ ᱢᱚᱡᱽ ᱰᱟᱦᱟᱨ ᱵᱮᱱᱟᱣ ᱠᱟᱱᱟ᱾ ᱱᱚᱣᱟ ᱟᱲᱮ ᱟᱲᱮ ᱛᱮᱞᱮ ᱪᱟᱞᱟᱜ ᱠᱟᱱᱟ ᱟᱨ ᱵᱚᱱ ᱧᱮᱞ ᱫᱟᱲᱮᱭᱟᱭ ᱠᱟᱱᱟ, ᱦᱟᱹᱱᱤ ᱦᱟᱸᱜ ᱪᱟᱸᱫᱚᱭ ᱦᱟᱹᱥᱩᱨᱚᱜ ᱠᱟᱱᱟ ᱦᱟᱸᱜ᱾ ᱟᱨ ᱱᱚᱣᱟ ᱠᱚᱨᱮ ᱵᱚᱱ ᱧᱮᱞ ᱫᱟᱲᱮᱭᱟᱜ ᱠᱟᱱᱟ ᱦᱟᱸᱜ, ᱵᱟᱹᱭ ᱵᱟᱹᱭ ᱛᱮ ᱜᱤᱛᱤᱞ ᱯᱮᱨᱮᱡᱚᱜ ᱠᱟᱱᱟ ᱦᱟᱸᱜ᱾ ᱡᱮᱭᱥᱮ ᱵᱚᱱ ᱵᱟᱲᱟᱭᱟ, ᱠᱮᱨᱞᱟ ᱨᱮᱭᱟᱜ ᱥᱤᱡᱚᱱ, ᱴᱩᱨᱤᱡᱚᱢ ᱥᱤᱡᱚᱱ ᱫᱚ ᱚᱠᱴᱳᱵᱚᱨ ᱢᱟᱹᱦᱱᱟᱹ ᱠᱷᱚᱱ ᱮᱦᱚᱵᱚᱜᱼᱟ᱾ ᱟᱨ ᱡᱮᱭᱥᱮ ᱮᱦᱚᱵ ᱞᱮᱱᱠᱷᱟᱱ, ᱚᱱᱟ ᱢᱟᱹᱦᱱᱟᱹ ᱛᱤᱭᱳᱜ ᱞᱮᱱᱠᱷᱟᱱ, ᱱᱤᱭᱟᱹ ᱠᱚᱨᱮ ᱯᱩᱨᱟᱹ ᱦᱟᱸᱰᱮ ᱱᱟᱰᱮ ᱦᱟᱹᱵᱤᱡ ᱦᱟᱸᱜ ᱜᱤᱛᱤᱞ ᱯᱮᱨᱮᱡᱚᱜᱼᱟ᱾ ᱱᱚᱣᱟ ᱠᱚᱨᱮ ᱯᱩᱨᱟᱹ ᱠᱚ ᱜᱟᱛᱮ ᱵᱟᱲᱟᱭᱟ ᱦᱟᱸᱜ, ᱫᱟᱬᱟ ᱵᱟᱲᱟᱭᱟᱠᱚ ᱦᱟᱸᱜ᱾ ᱟᱨ ᱧᱮᱞ ᱫᱟᱲᱮᱭᱟᱠᱚ ᱠᱟᱱᱟ ᱵᱚᱱ ᱛᱟᱭᱱᱚᱢ ᱨᱮ ᱡᱚᱲᱟ ᱠᱚ ᱪᱮᱫ ᱞᱮᱠᱟ ᱯᱟᱱᱛᱮ ᱠᱟᱛᱮ ᱥᱮ ᱛᱤᱨᱭᱟᱹᱣ ᱠᱟᱱᱟᱞᱮ ᱪᱟᱞᱟᱜ ᱞᱟᱹᱜᱤᱫ᱾ ᱟᱨ ᱱᱩᱠᱤᱱ ᱠᱤᱱ ᱵᱟᱨᱭᱟ ᱞᱟᱦᱟᱣ ᱠᱟᱱᱟ ᱠᱤᱱ, ᱨᱟᱭᱵᱟᱨ ᱦᱟᱲᱟᱢ ᱠᱤᱱ ᱵᱮᱱᱟᱣ ᱠᱟᱱᱟ᱾ ᱟᱨ ᱱᱚᱜᱼᱚᱭ ᱪᱟᱸᱫᱚᱭ ᱦᱟᱹᱥᱩᱨᱚᱜ ᱠᱟᱱᱟ, ᱟᱹᱰᱤ ᱢᱚᱡᱽ᱾ ᱱᱚᱜᱼᱚᱭ ᱦᱟᱸᱜ ᱵᱟᱹᱭ ᱵᱟᱹᱭ ᱛᱮ ᱦᱟᱸᱜ ᱱᱚᱜᱼᱚᱭ ᱠᱚᱞᱚᱢ ᱵᱤᱪ ᱞᱮ ᱛᱤᱭᱳᱜ ᱮᱫᱟ ᱦᱟᱸᱜ᱾ ᱚᱸᱰᱮ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱦᱚᱲ ᱠᱚ ᱦᱮᱡ ᱡᱟᱨᱣᱟ ᱟᱠᱟᱱᱟ ᱦᱟᱸᱜ᱾ ᱟᱨ ᱱᱮᱛᱟᱨ ᱵᱚᱱ ᱧᱮᱞ ᱞᱮᱠᱷᱟᱱ ᱱᱮᱛᱟᱨᱟᱜ ᱟᱯᱰᱮᱴ ᱦᱚᱸ ᱯᱩᱨᱟᱹ ᱱᱤᱭᱟᱹ ᱠᱚᱨᱮ ᱠᱚ ᱢᱚᱥᱛᱤᱭᱟ᱾ ᱟᱨ ᱟᱞᱮ ᱨᱮᱱ ᱴᱤᱢ ᱦᱚᱸ ᱱᱚᱝᱠᱟ ᱦᱤᱡᱩᱜ ᱠᱟᱱ ᱛᱟᱞᱮᱭᱟ ᱠᱚ᱾ ᱢᱟ ᱛᱚᱵᱮ ᱨᱮᱰᱤ ᱡᱟᱨᱣᱟᱭᱟᱵᱚᱱ ᱟᱵᱚᱣᱟᱜ ᱥᱟᱢᱟᱱ᱾ ᱥᱚᱠᱛᱤᱢᱟᱱ, ᱩᱰᱩᱝ ᱛᱟᱵᱚᱱ ᱢᱮ ᱢᱟ᱾ ᱟᱨ ᱵᱚᱱ ᱧᱮᱞ ᱫᱟᱲᱮ ᱠᱚ ᱠᱟᱱᱟ ᱱᱮᱛᱟᱨᱟᱜ ᱫᱤᱱ ᱨᱮᱦᱚᱸ ᱵᱩᱡᱷᱟᱹᱣ ᱢᱮ ᱵᱟᱹᱭ ᱵᱟᱹᱭ ᱛᱮᱠᱚ ᱮᱦᱚᱵ ᱠᱟᱜᱼᱟ ᱴᱩᱨᱤᱥᱴ ᱠᱚ᱾ ᱟᱨ ᱵᱤᱪ ᱥᱮᱫ ᱪᱟᱞᱟᱜ ᱞᱟᱹᱜᱤᱫ ᱦᱚᱸ ᱱᱚᱝᱠᱟ ᱥᱚᱨᱴᱠᱟᱴ ᱨᱟᱥᱛᱟ ᱞᱮ ᱟᱯᱱᱟᱨ ᱞᱟᱹᱜᱤᱫ᱾ ᱟᱨ ᱵᱚᱱ ᱧᱮᱞ ᱫᱟᱲᱮ ᱠᱟᱱᱟ ᱱᱚᱝᱠᱟ ᱞᱟᱭᱤᱱ ᱠᱚ ᱞᱟᱜᱟᱣ ᱠᱟᱫᱟ ᱱᱚᱛᱮ ᱯᱷᱮᱰᱚᱜ ᱞᱟᱹᱜᱤᱫ, ᱵᱤᱪ ᱥᱮᱫ ᱯᱷᱮᱰᱚᱜ ᱞᱟᱹᱜᱤᱫ᱾ ᱟᱞᱮ ᱦᱚᱸ ᱱᱚᱝᱠᱟ ᱥᱚᱨᱴᱠᱟᱴ ᱨᱟᱥᱛᱟ ᱞᱮ ᱟᱯᱱᱟᱨ ᱮᱫᱟ ᱦᱟᱸᱜ᱾ ᱯᱷᱟᱭᱱᱟᱞᱤ ᱱᱚᱜᱼᱚᱭ ᱱᱤᱭᱟᱹ ᱵᱤᱪ ᱥᱮᱫ ᱞᱮ ᱥᱮᱴᱮᱨᱚᱜ ᱠᱟᱱᱟ᱾ ᱟᱨ ᱵᱚᱱ ᱧᱮᱞ ᱫᱟᱲᱮ ᱠᱚ ᱠᱟᱱᱟ ᱛᱤᱱᱟᱹᱜ ᱰᱷᱮᱨ ᱦᱚᱲ ᱦᱚᱸ ᱛᱮᱦᱮᱧ ᱠᱚ ᱦᱮᱡ ᱡᱟᱨᱣᱟ ᱟᱠᱟᱱᱟ ᱧᱮᱧᱮᱞ ᱞᱟᱹᱜᱤᱫ᱾ ᱟᱨ ᱱᱚᱜᱼᱚᱭ ᱪᱟᱸᱫᱚ ᱵᱚᱱ ᱧᱮᱞ ᱫᱟᱲᱮᱭᱟᱭ ᱠᱟᱱᱟ, ᱱᱚᱜᱼᱚᱭ ᱦᱟᱹᱥᱩᱨᱚᱜ ᱠᱟᱱᱟ ᱦᱟᱸᱜ, ᱢᱤᱫ ᱰᱟᱝ ᱪᱮᱛᱟᱱ ᱨᱮ ᱪᱟᱸᱫᱚ ᱢᱮᱱᱟᱭᱟ᱾ ᱟᱨ ᱱᱚᱜᱼᱚ ᱱᱚᱝᱠᱟ ᱟᱞᱮ ᱞᱮ ᱦᱤᱡᱩᱜ ᱠᱟᱱᱟ, ᱱᱚᱣᱟ ᱵᱤᱪ ᱥᱮᱫ ᱞᱮ ᱵᱚᱞᱚᱜ ᱠᱟᱱᱟ᱾ ᱟᱞᱮ ᱨᱮᱱ ᱫᱚᱞ ᱠᱚ, ᱱᱩᱠᱩ ᱠᱚ ᱦᱤᱡᱩᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱵᱚᱱ, ᱛᱮᱦᱮᱧ 20 ᱥᱮᱯᱴᱮᱢᱵᱚᱨ ᱠᱟᱱᱟ ᱟᱨ ᱱᱤᱛ 10 ᱫᱤᱱ ᱥᱟᱨᱮᱡ ᱠᱟᱱᱟ ᱚᱠᱴᱳᱵᱚᱨ ᱛᱤᱭᱟᱹᱜ ᱞᱟᱹᱜᱤᱫ᱾ ᱟᱨ ᱱᱮᱛᱟᱨ ᱠᱷᱚᱱ ᱵᱚᱱ ᱧᱮᱞ ᱫᱟᱲᱮᱭᱟᱜ ᱠᱟᱱᱟ, ᱱᱚᱣᱟ ᱵᱤᱪ ᱦᱟᱸᱜ ᱯᱩᱨᱟᱹ ᱯᱮᱨᱮᱡᱚᱜ ᱠᱟᱱᱟ ᱦᱟᱸᱜ᱾ ᱱᱮᱥ ᱫᱚ ᱯᱟᱥᱮᱡ ᱟᱹᱰᱤ ᱵᱷᱤᱲᱚᱜᱼᱟ ᱱᱤᱭᱟᱹ ᱵᱤᱪ ᱨᱮᱫᱚ ᱦᱟᱸᱜ᱾ ᱚᱠᱟ ᱠᱚᱨᱮ ᱯᱮ ᱟᱫ ᱵᱟᱲᱟᱭ ᱠᱟᱱᱟ ᱟᱯᱮ ᱫᱚ? ᱪᱮ ᱵᱟᱯᱮ ᱫᱟᱬᱟ ᱢᱚᱠᱚᱧᱚᱜ ᱟᱯᱮ ᱫᱚ? ᱦᱮᱸ? ᱫᱮᱡ ᱵᱟᱭ ᱟᱹᱭᱠᱟᱹᱣ ᱠᱟᱱᱟ? ᱮ ᱠᱮᱢᱨᱟ ᱣᱟᱞᱟ ᱵᱷᱟᱭᱭᱟ᱾ ᱠᱮᱢᱮᱨᱟ ᱵᱟᱹᱵᱩ, ᱵᱤᱞᱤᱥ, ᱵᱤᱞᱤᱥ, ᱥᱮ ᱪᱤᱞᱠᱤ? ᱠᱮᱢᱨᱟ ᱣᱟᱞᱟ ᱵᱷᱟᱭᱭᱟ ᱢᱮᱱᱟᱭᱟ, ᱱᱚᱜᱼᱚ ᱱᱚᱝᱠᱟ ᱯᱷᱳᱴᱳ ᱵᱟᱲᱟᱭᱮᱫ ᱞᱮᱭᱟ ᱢᱚᱡᱽ ᱜᱮ᱾ ᱟᱨ ᱱᱚᱜᱼᱚ ᱱᱚᱣᱟ ᱠᱚᱨᱮ ᱢᱚᱥᱛᱤ ᱵᱟᱲᱟ ᱡᱚᱝᱟᱜ ᱠᱟᱱᱟᱞᱮ᱾ ᱟᱨ ᱱᱚᱜᱼᱚ ᱱᱚᱰᱮ ᱱᱤᱛᱚᱜ ᱧᱮᱞᱮᱫ ᱠᱚᱣᱟ ᱯᱮ, ᱠᱚ ᱵᱷᱤᱰᱤᱭᱳ ᱠᱚ ᱵᱮᱱᱟᱣ ᱠᱟᱱᱟ, ᱨᱤᱞᱥ᱾ ᱩᱱᱤ ᱢᱤᱫᱴᱮᱡ ᱵᱷᱤᱰᱤᱭᱳ ᱢᱮᱱ, ᱟᱨ ᱦᱟᱹᱱᱤ ᱩᱱᱤ ᱠᱟᱱᱟᱭ ᱵᱷᱤᱰᱤᱭᱳ ᱪᱚᱭ ᱫᱚ᱾ ᱟᱨ ᱦᱟᱹᱱᱤ ᱚᱱᱛᱮ ᱨᱮ ᱢᱤᱫᱴᱮᱡ ᱫᱟᱱᱤᱭᱮᱞ ᱫᱟ, ᱟᱫᱚ ᱵᱷᱤᱰᱤᱭᱳ ᱵᱮᱱᱟᱣ ᱣᱟᱞᱟ ᱠᱟᱱᱟᱭ ᱩᱱᱤ ᱦᱚᱸ᱾ ᱟᱨ ᱵᱷᱤᱲ ᱫᱚ ᱠᱟᱯᱷᱤ ᱡᱟᱫᱟ ᱜᱮᱭᱟ᱾ ᱱᱚᱜᱼᱚᱭ ᱟᱨ ᱱᱚᱝᱠᱟ ᱛᱮᱦᱚᱸ ᱢᱮᱱᱟᱜ ᱠᱚᱣᱟ ᱫᱚᱨᱥᱚᱠ ᱥᱮ ᱧᱮᱧᱮᱞ ᱦᱚᱲ᱾ ᱱᱩᱠᱩ ᱱᱚᱛᱮ ᱨᱮ ᱟᱫᱚᱢ ᱠᱚᱲᱟ ᱛᱟᱦᱞᱮ ᱫᱚ ᱯᱷᱳᱴᱳᱜ ᱠᱟᱱᱟ ᱠᱚ, ᱚᱱᱮ ᱚᱱᱠᱟ᱾ ᱫᱟᱜ ᱦᱮᱡ ᱮᱱᱟ ᱤᱧ ᱥᱮᱫ ᱜᱮ, ᱟᱫᱚᱧ ᱫᱟᱹᱲ ᱠᱟᱱᱟ ᱤᱧ ᱜᱮ ᱵᱚᱛᱚᱨ ᱛᱮ᱾ ᱱᱩᱠᱩ ᱛᱟᱞᱮ ᱡᱩᱣᱟᱹᱱ ᱠᱚᱲᱟ ᱠᱚᱫᱚ᱾ ᱧᱮᱞ ᱥᱟᱸᱜᱮ ᱠᱚᱲᱟ᱾ ᱧᱮᱞ ᱥᱟᱸᱜᱮ᱾ ᱫᱟᱲᱮᱭᱟᱜ ᱠᱟᱱᱟ ᱵᱚᱱ ᱱᱚᱣᱟ ᱵᱤᱪ ᱟᱲᱮ ᱨᱮ ᱱᱤᱛᱚᱜ ᱱᱚᱜᱼᱚᱭ ᱯᱷᱳᱴᱳ ᱯᱷᱳᱴᱳ ᱛᱮ ᱦᱟᱸᱜ ᱟᱹᱭᱩᱵᱚᱜ ᱠᱟᱱᱟ᱾ ᱧᱮᱞ ᱫᱟᱲᱮᱭᱟᱜ ᱠᱟᱱᱟ ᱵᱚᱱ ᱱᱚᱜᱼᱚᱭ ᱪᱟᱸᱫᱚ ᱦᱟᱹᱥᱩᱨ ᱮᱱᱟ, ᱯᱩᱨᱟᱹ ᱟᱨᱟᱜ ᱟᱨᱟᱜ ᱧᱮᱞᱚᱜ ᱠᱟᱱᱟ᱾ ᱱᱚᱛᱮ ᱵᱚᱱ ᱧᱮᱞ ᱫᱟᱲᱮ ᱠᱚ ᱠᱟᱱᱟ, ᱛᱤᱱᱟᱹᱜ ᱟᱹᱭᱩᱵᱚᱜ ᱠᱟᱱᱟ ᱤᱱᱟᱹᱜ ᱜᱮᱠᱚ ᱯᱷᱳᱴᱳᱜ ᱠᱟᱱᱟ᱾ ᱟᱹᱰᱤ ᱢᱚᱡᱽ ᱯᱳᱡᱽ ᱠᱤᱱ ᱵᱮᱱᱟᱣ ᱠᱟᱫᱟ᱾ ᱚᱱᱛᱮ ᱨᱮ ᱠᱮᱢᱮᱨᱟ ᱣᱟᱞᱟ ᱵᱷᱟᱭᱟ, ᱵᱚᱦᱩᱛ ᱞᱳᱜ ᱭᱟᱦᱟᱸ ᱯᱟᱨ ᱠᱷᱤᱪ ᱨᱮᱦᱮ ᱦᱮᱸ᱾ ᱤᱧ ᱯᱷᱟᱨᱥᱴ ᱵᱟᱨ ᱱᱚᱣᱟ ᱵᱤᱪ ᱟᱲᱮ ᱨᱮ ᱦᱮᱡ ᱠᱟᱛᱮ ᱛᱷᱚᱲᱟ ᱯᱷᱳᱴᱳ ᱠᱚ ᱦᱟᱛᱟᱣ ᱵᱟᱲᱟ ᱦᱩᱭᱱᱟ᱾ ᱟᱨ ᱱᱚᱜᱼᱚᱭ ᱱᱤᱛᱚᱜ ᱥᱤᱡᱮᱱ ᱮᱦᱚᱵᱚᱜᱼᱟ ᱦᱟᱸᱜ, 10 ᱫᱤᱱ ᱵᱟᱹᱠᱤ ᱢᱮᱱᱟᱜᱼᱟ ᱱᱚᱣᱟ ᱚᱠᱴᱳᱵᱚᱨ ᱵᱚᱞᱚᱜ ᱞᱟᱹᱜᱤᱫ᱾ ᱟᱨ ᱛᱮᱦᱮᱧ ᱞᱮᱠᱟᱱ ᱫᱤᱱ ᱨᱮ ᱞᱮ ᱦᱮᱡ ᱠᱟᱱᱟ ᱱᱚᱣᱟ ᱵᱤᱪ ᱟᱲᱮ ᱨᱮ᱾ ᱟᱹᱭᱩᱵ ᱮᱱᱟ, ᱱᱩᱭ ᱵᱤᱪ ᱜᱟᱨᱰ ᱱᱤᱛᱚᱜ ᱱᱚᱸᱰᱮ ᱠᱷᱚᱱ ᱚᱪᱚᱭᱮᱫ ᱠᱚᱣᱟ, ᱪᱮᱫᱟᱜ ᱥᱮ ᱴᱟᱭᱤᱢ ᱵᱷᱳᱨ ᱜᱮ ᱱᱮᱛᱟᱨ ᱠᱚ ᱦᱮᱡ ᱦᱚᱪᱚ ᱠᱟᱱᱟ ᱱᱚᱣᱟ ᱵᱤᱪ ᱥᱮᱫ᱾ ᱱᱤᱛᱚᱜ ᱟᱹᱭᱩᱵᱚᱜ ᱞᱟᱹᱜᱤᱫ ᱚᱱᱟ ᱤᱭᱟᱹᱛᱮ᱾ ᱟᱨ ᱱᱚᱜᱼᱚᱭ ᱟᱞᱮ ᱦᱚᱸ ᱢᱚᱸᱰᱟ ᱡᱟᱨᱣᱟᱜ ᱦᱩᱭᱩᱜ ᱠᱟᱱᱟ, ᱞᱟᱦᱟᱭᱮᱱ ᱛᱟᱞᱮᱭᱟ ᱠᱚ, ᱤᱧ ᱱᱚᱜᱼᱚᱭ ᱛᱟᱭᱱᱚᱢ ᱨᱮ ᱢᱤᱱᱟᱹᱧᱟ᱾